ᱥᱟᱱᱟᱢ ᱧᱮᱧᱮᱞᱤᱭᱟᱹ ᱵᱚᱭᱦᱟ ᱠᱚ ᱥᱟᱹᱜᱩᱱ ᱫᱟᱨᱟᱢ᱾ ᱟᱨ ᱱᱚᱣᱟ ᱥᱚᱢᱤᱨ ᱴᱩᱰᱩ ᱵᱞᱚᱜ ᱛᱮ᱾ ᱛᱚ ᱵᱚᱭᱦᱟ ᱠᱚ, ᱛᱮᱦᱮᱧ ᱫᱚ ᱱᱚᱰᱮ ᱵᱚ ᱦᱮᱡ ᱟᱠᱟᱱᱟ ᱫᱟᱫᱟ ᱛᱮᱠᱚ ᱚᱲᱟᱜ, ᱟᱵᱚ ᱚᱲᱟᱜ ᱜᱮᱫᱚ ᱟᱨ ᱢᱤᱫᱴᱤᱡ ᱚᱲᱟᱜ ᱛᱮ᱾ ᱟᱫᱚ ᱱᱚᱰᱮ ᱦᱤᱞᱤ ᱦᱚᱲᱮ ᱵᱮᱱᱟᱣᱮᱫᱼᱟ ᱪᱩᱞᱦᱟᱹ᱾ ᱪᱩᱞᱦᱟᱹ ᱛᱟᱵᱚ ᱫᱮᱥᱤ ᱪᱩᱞᱦᱟᱹ᱾ ᱱᱮᱛᱟᱨ ᱢᱟ ᱪᱩᱞᱦᱟᱹ ᱠᱚᱢᱟ ᱵᱟᱠᱚ ᱵᱮᱱᱟᱣᱮᱫᱼᱟ ᱦᱚᱲ ᱠᱚᱢᱟ, ᱦᱟᱱᱮ ᱜᱮᱥ ᱨᱮᱵᱚ ᱫᱟᱠᱟ ᱩᱛᱩᱭᱮᱫᱼᱟ᱾ ᱮᱱ ᱨᱮᱦᱚᱸ ᱟᱹᱛᱩ ᱫᱤᱥᱚᱢ ᱠᱚᱨᱮ ᱫᱚ ᱪᱩᱞᱦᱟᱹ ᱠᱚᱨᱮ ᱵᱚ ᱪᱚᱸᱫᱟ ᱵᱟᱲᱟᱭᱮᱫ ᱜᱮᱭᱟ᱾ ᱟᱫᱚ ᱱᱮᱛᱟᱨ ᱢᱟ ᱟᱹᱛᱩ ᱫᱤᱥᱚᱢ ᱠᱚᱨᱮ ᱦᱚᱸ ᱜᱮᱥ ᱵᱚ ᱪᱟᱹᱞᱩ ᱮᱦᱚᱵ ᱠᱮᱜᱼᱟ᱾ ᱟᱹᱰᱤ ᱠᱚᱢ ᱪᱩᱞᱦᱟᱹ ᱠᱚᱨᱮ ᱫᱚᱵᱚ ᱪᱚᱸᱫᱟᱭᱮᱫᱼᱟ, ᱚᱱᱟ ᱦᱩᱲᱩ ᱠᱚᱵᱚ ᱛᱤᱠᱤ ᱡᱚᱦᱚᱜ ᱠᱚᱜᱮ᱾ ᱟᱫᱚ ᱱᱚᱛᱮ ᱨᱮ ᱦᱤᱞᱤ ᱦᱚᱲᱮ ᱪᱷᱩᱴᱟᱹᱣ ᱟᱠᱟᱱᱟ ᱛᱟᱵᱚ᱾ ᱱᱚᱜᱼᱚ ᱱᱚᱛᱮ ᱨᱮ, ᱦᱮᱸ, ᱱᱤᱛᱨᱟ ᱪᱩᱞᱦᱟᱹ ᱵᱮᱱᱟᱣ ᱧᱮᱞ ᱯᱮ᱾ ᱪᱩᱞᱦᱟᱹ ᱫᱚ ᱟᱫᱚᱢ ᱵᱮᱱᱟᱣ ᱦᱩᱭ ᱠᱮᱜᱼᱟ? ᱟᱹᱣᱨᱤᱭᱟ᱾ ᱟᱫᱚ ᱱᱚᱣᱟ ᱪᱩᱞᱦᱟᱹ ᱫᱚ ᱪᱮᱫ ᱪᱩᱞᱦᱟᱹ ᱠᱚ ᱧᱩᱛᱩᱢᱟ? ᱪᱩᱞᱦᱟᱹ ᱦᱚᱸ ᱟᱹᱰᱤ ᱞᱮᱠᱟᱱ ᱪᱩᱞᱦᱟᱹ ᱫᱚ᱾ ᱱᱚᱣᱟ ᱫᱚ ᱥᱮᱛᱟ ᱪᱩᱞᱦᱟᱹ᱾ ᱱᱚᱣᱟ ᱫᱚ ᱥᱮᱛᱟ ᱪᱩᱞᱦᱟᱹ ᱠᱟᱱᱟ? ᱦᱮᱸ᱾ ᱱᱚᱣᱟ ᱫᱚ ᱵᱚᱭᱦᱟ ᱥᱮᱛᱟ ᱪᱩᱞᱦᱟᱹ ᱛᱟᱵᱚ ᱚᱱᱮ ᱛᱚᱨᱟ᱾ ᱛᱮᱦᱮᱧ ᱜᱮ ᱵᱟᱨᱭᱟᱢ ᱵᱮᱱᱟᱣ ᱠᱮᱜᱼᱟ ᱪᱮ ᱛᱤᱱᱟᱹᱜ? ᱛᱮᱦᱮᱧ ᱜᱮ᱾ ᱛᱮᱦᱮᱧ ᱜᱮ ᱵᱟᱱᱟᱨ? ᱦᱮᱸ᱾ ᱦᱮᱸ, ᱦᱮᱸ᱾ ᱢᱤᱢᱤᱫᱴᱟᱝ ᱡᱟᱭᱜᱟ ᱠᱚᱨᱮ ᱢᱟ ᱪᱩᱞᱦᱟᱹ ᱵᱮᱱᱟᱣ ᱦᱚᱸᱵᱚ ᱦᱤᱲᱤᱧ ᱩᱛᱟᱹᱨ ᱠᱮᱜᱼᱟ, ᱟᱹᱛᱩ ᱫᱤᱥᱚᱢ ᱠᱚᱨᱮ ᱦᱚᱸ ᱵᱟᱠᱚ ᱪᱩᱞᱦᱟᱹᱭᱮᱜᱼᱟ᱾ ᱟᱫᱚ ᱟᱹᱰᱤ ᱱᱟᱯᱟᱭ, ᱱᱚᱛᱮ ᱥᱟᱢᱱᱟ ᱥᱮᱫ ᱠᱷᱚᱱ ᱫᱮᱞᱟ ᱵᱚᱱ ᱧᱮᱞ ᱞᱮᱜᱮ ᱵᱚᱱ᱾ ᱥᱟᱢᱱᱟ ᱥᱮᱫ ᱠᱷᱚᱱ ᱵᱚᱱ ᱧᱮᱞᱟ ᱵᱚᱭᱦᱟ, ᱱᱚᱜᱼᱚ ᱱᱚᱝᱠᱟ ᱵᱮᱱᱟᱣ ᱟᱠᱟᱫᱼᱟ ᱵᱚ᱾ ᱱᱚᱣᱟ ᱫᱚ ᱥᱮᱛᱟ ᱪᱩᱞᱦᱟᱹ ᱵᱟᱝ, ᱟᱨ ᱦᱚᱲ ᱪᱩᱞᱦᱟᱹ ᱫᱚ ᱚᱠᱟ ᱞᱮᱠᱟ? ᱚᱱᱟ ᱫᱚ ᱢᱤᱫᱴᱟᱝ ᱤᱭᱟᱹ ᱨᱮ ᱵᱟᱨᱭᱟ ᱪᱩᱞᱦᱟᱹ ᱵᱮᱱᱟᱜᱼᱟ᱾ ᱢᱤᱫ ᱫᱷᱟᱣ ᱛᱮᱜᱮ ᱵᱟᱨᱭᱟ ᱪᱚᱸᱫᱟ ᱵᱟᱠᱷᱨᱟ ᱪᱩᱞᱦᱟᱹ ᱡᱟᱦᱟᱸ, ᱚᱱᱟ ᱫᱚ ᱦᱚᱲ ᱪᱩᱞᱦᱟᱹ᱾ ᱦᱮᱸ᱾ ᱟᱨ ᱱᱟᱛᱮ ᱨᱮᱜᱮ ᱟᱨᱦᱚᱸ ᱱᱚᱜᱼᱚᱭ ᱥᱮᱛᱟ ᱪᱩᱞᱦᱟᱹ ᱢᱟᱨᱮᱱᱟᱜ ᱛᱟᱵᱚᱱ ᱧᱮᱞ᱾ ᱱᱚᱣᱟ ᱜᱮ ᱟᱹᱰᱤ ᱪᱚᱨᱚᱠ, ᱟᱹᱰᱤ ᱪᱮᱨᱦᱟ ᱵᱮᱱᱟᱣ ᱟᱠᱟᱫᱼᱟ᱾ ᱟᱪᱪᱷᱟ, ᱴᱷᱤᱠ ᱜᱮ᱾ ᱱᱚᱛᱮ ᱫᱚ ᱱᱚᱜᱼᱚ ᱱᱚᱝᱠᱟ ᱵᱚ ᱵᱮᱱᱟᱣᱟ ᱪᱩᱞᱦᱟᱹ᱾ ᱟᱯᱮ ᱥᱮᱫ ᱠᱚ ᱚᱠᱟ ᱞᱮᱠᱟ ᱯᱮ ᱵᱮᱱᱟᱣᱟ ᱪᱮ ᱵᱟᱯᱮ ᱵᱮᱱᱟᱣᱟ ᱛᱟᱵᱚ, ᱠᱚᱢᱮᱱᱴ ᱠᱟᱛᱮ ᱱᱟᱦᱟᱜ ᱞᱟᱹᱭ ᱯᱮ᱾ ᱱᱚᱜᱼᱚᱭ ᱛᱚᱨᱟ ᱛᱟᱵᱚ ᱵᱮᱱᱟᱣ ᱢᱟᱲᱟᱝ ᱨᱮᱫᱚ ᱱᱚᱜᱼᱚ ᱱᱚᱝᱠᱟ ᱨᱚ ᱢᱮᱴᱮᱨᱤᱭᱟᱞ ᱫᱚ ᱱᱚᱣᱟ ᱨᱮᱭᱟᱜ ᱫᱚ ᱦᱟᱥᱟ ᱟᱨ ᱱᱚᱜᱼᱚᱭ ᱵᱚᱲ, ᱥᱟᱢᱟᱜ ᱜᱩᱸᱰᱟᱹ᱾ ᱵᱚᱲ ᱥᱟᱢᱟᱜ ᱜᱩᱸᱰᱟᱹ ᱟᱨ ᱱᱚᱜᱼᱚ ᱱᱚᱣᱟ ᱦᱟᱥᱟ, ᱱᱚᱣᱟ ᱫᱚ ᱪᱮᱫ ᱦᱟᱥᱟ ᱠᱚ ᱢᱮᱛᱟᱜᱟᱜᱼᱟ? ᱪᱩᱞᱦᱟᱹ ᱦᱟᱥᱟ᱾ ᱱᱚᱜᱼᱚ ᱱᱚᱣᱟ ᱫᱚ ᱪᱩᱞᱦᱟᱹ ᱦᱟᱥᱟ ᱠᱟᱱᱟ᱾ ᱠᱷᱟᱯᱨᱟ ᱦᱟᱥᱟ ᱵᱟᱝ? ᱠᱷᱟᱯᱨᱟ ᱦᱟᱥᱟ ᱟᱨ ᱱᱚᱣᱟ ᱠᱚ ᱥᱤᱯᱤ ᱢᱮᱥᱟᱭᱟ᱾ ᱥᱤᱯᱤ ᱢᱮᱥᱟ ᱠᱟᱛᱮ ᱟᱫᱚ ᱵᱮᱱᱟᱣᱟᱠᱚ ᱪᱩᱞᱦᱟᱹ, ᱚᱱᱮ ᱚᱱᱠᱟ ᱵᱮᱱᱟᱣ ᱴᱷᱤᱠ᱾ ᱮᱱᱟᱝ ᱥᱤᱯᱤ ᱡᱚᱦᱚᱜ ᱢᱟ ᱵᱟᱵᱚ ᱦᱮᱡᱼᱟ, ᱵᱟᱝᱠᱷᱟᱱ ᱦᱩᱱᱟᱹᱝ ᱚᱠᱟ ᱞᱮᱠᱟ ᱠᱚ ᱥᱤᱯᱤ ᱠᱮᱭᱟ, ᱚᱱᱟ ᱦᱚᱸᱵᱚ ᱧᱮᱞ ᱠᱮᱭᱟ ᱦᱩᱱᱟᱹᱝ᱾ ᱚᱱᱟ ᱫᱚ ᱠᱷᱟᱨᱚᱜ ᱪᱤᱠᱟᱹᱬᱮᱜᱼᱟ ᱪᱮ ᱪᱮᱫ? ᱦᱳᱭ᱾ ᱥᱚᱢᱟᱱ᱾ ᱤᱭᱟᱹ, ᱚᱱᱟ ᱯᱟᱲᱜᱟ ᱯᱩᱲᱜᱩ ᱥᱤᱯᱤᱭᱟᱜ ᱫᱚ ᱵᱟᱭ ᱤᱭᱟᱹᱜ ᱫᱚ᱾ ᱦᱮᱸ, ᱦᱮᱸ᱾ ᱟᱪᱪᱷᱟ, ᱱᱚᱣᱟ ᱫᱚ ᱤᱭᱟᱹ ᱯᱞᱮᱱ ᱮᱜᱼᱟᱢ ᱨᱚᱸᱫᱟ ᱛᱮ᱾ ᱨᱚᱸᱫᱟ ᱛᱮ᱾ ᱯᱞᱚᱥᱛᱚᱨᱟ, ᱡᱟᱦᱟᱸ ᱞᱮᱠᱟ ᱠᱚ ᱯᱞᱚᱥᱛᱚᱨᱟᱭᱟ, ᱚᱱᱟ ᱞᱟᱥᱴ ᱨᱮ ᱯᱷᱤᱱᱤᱥᱤᱝ ᱴᱚᱪ ᱤᱫᱤ ᱦᱩᱭᱩᱜ ᱠᱟᱱᱟ᱾